ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱧᱮᱧᱮᱞᱤᱭᱟᱹ ᱠᱚ ᱤᱧ ᱥᱮᱫ ᱠᱷᱚᱱ ᱥᱟᱨᱦᱟᱣ ᱟᱨ ᱡᱚᱦᱟᱨ᱾ ᱛᱮᱦᱮᱧ ᱢᱤᱱᱟᱹᱧᱟ ᱵᱳᱨᱤᱭᱳ ᱯᱨᱚᱠᱷᱚᱸᱰ ᱨᱮᱭᱟᱜ ᱯᱳᱣᱟᱞ ᱯᱚᱧᱪᱟᱭᱮᱛ ᱨᱮᱭᱟᱜ ᱯᱳᱣᱟᱞ ᱟᱛᱳ ᱨᱮ᱾ ᱟᱨ ᱱᱚᱣᱟ ᱯᱳᱣᱟᱞ ᱯᱚᱧᱪᱟᱭᱮᱛ ᱵᱷᱤᱛᱨᱤ ᱨᱮ ᱧᱩᱛᱩᱢ ᱛᱮᱜᱮ ᱵᱟᱰᱟᱭᱚᱜ ᱠᱟᱱᱟ, ᱱᱚᱰᱮ ᱟᱜᱟᱨ ᱯᱚᱧᱪᱟᱭᱮᱛ ᱢᱮᱱᱟᱜ ᱠᱷᱟᱡ, ᱛᱚ ᱱᱚᱣᱟ ᱯᱚᱧᱪᱟᱭᱮᱛ ᱵᱷᱤᱛᱨᱤ ᱨᱮᱭᱟᱜ ᱥᱟᱱᱟᱢ ᱠᱷᱚᱱ ᱢᱟᱨᱟᱝ ᱞᱟᱹᱴᱩ ᱩᱛᱟᱹᱨ ᱟᱛᱳ ᱫᱚ ᱱᱚᱣᱟ ᱜᱮ ᱦᱩᱭ ᱫᱟᱲᱮᱭᱟᱜᱼᱟ᱾ ᱟᱨ ᱯᱟᱥᱮᱡ ᱯᱮ ᱦᱩᱫᱤᱥ ᱮᱫᱟ, ᱱᱚᱰᱮ ᱛᱮᱦᱮᱧ ᱪᱮᱫ ᱤᱧ ᱪᱤᱠᱟᱹᱭᱮᱫᱟ, ᱱᱚᱰᱮ ᱟᱭᱢᱟ ᱜᱟᱱ ᱦᱚᱲ ᱠᱚ ᱠᱟᱹᱢᱤ ᱠᱟᱱᱟ ᱟᱨ ᱱᱩᱠᱩ ᱛᱟᱞᱟᱨᱮ ᱤᱧ ᱪᱮᱫ ᱤᱧ ᱪᱤᱠᱟᱹᱭᱮᱫᱟ? ᱛᱚ ᱱᱚᱰᱮᱱᱟᱜ ᱢᱩᱥᱠᱤᱞᱟᱜ ᱵᱟᱵᱚᱛ ᱨᱮᱵᱚᱱ ᱜᱟᱞᱢᱟᱨᱟᱣ ᱞᱟᱹᱜᱤᱫ᱾ ᱱᱚᱰᱮ ᱫᱚ ᱱᱚᱣᱟ ᱤᱧ ᱚᱠᱟᱨᱤᱧ ᱛᱤᱸᱜᱩ ᱟᱠᱟᱱ, ᱱᱚᱛᱮ ᱧᱮᱞᱚᱜ ᱠᱟᱱ, ᱱᱚᱣᱟ ᱫᱚ ᱢᱤᱫᱴᱟᱝ ᱠᱩᱞᱦᱤ ᱠᱟᱱᱟ, ᱚᱠᱟ ᱨᱮᱫᱚ ᱱᱚᱰᱮᱱ ᱠᱚ ᱵᱟᱥᱤᱱᱫᱟ ᱠᱚ, ᱱᱚᱰᱮᱱ ᱠᱚ ᱛᱟᱦᱮᱱ ᱦᱚᱲ ᱠᱚ ᱟᱠᱚᱣᱟᱜ ᱨᱳᱡᱽ ᱫᱤᱱ ᱨᱮᱭᱟᱜ ᱠᱟᱹᱢᱤ ᱦᱚᱨᱟ ᱱᱚᱣᱟ ᱠᱩᱞᱦᱤ ᱨᱮᱜᱮ ᱠᱚ ᱪᱟᱞᱟᱜ ᱟᱠᱚ, ᱦᱤᱡᱩᱜ ᱟᱠᱚ, ᱜᱟᱹᱭ ᱠᱟᱰᱟ ᱠᱚ ᱞᱟᱜᱟ ᱩᱰᱩᱠ ᱠᱚᱣᱟ ᱟᱨ ᱠᱚ ᱛᱟᱦᱮᱱᱟ᱾ ᱫᱮᱭᱟ ᱥᱮᱫ ᱚᱲᱟᱜ ᱢᱮᱱᱟᱜᱼᱟ ᱟᱨ ᱱᱚᱛᱮ ᱵᱚᱱ ᱧᱮᱞ ᱧᱟᱢ ᱮᱫᱟ, ᱱᱚᱛᱮ ᱫᱚ ᱵᱟᱹᱭᱦᱟᱹᱲ ᱠᱟᱱᱟ᱾ ᱟᱫᱚ ᱱᱚᱰᱮ ᱤᱧ ᱚᱠᱟ ᱴᱷᱟᱹᱭ ᱨᱮᱧ ᱛᱤᱸᱜᱩ ᱟᱠᱟᱱᱟ, ᱱᱚᱰᱮ ᱫᱚ ᱡᱟᱣᱜᱮ ᱫᱟᱜ ᱞᱮᱠᱷᱟᱱ ᱥᱮ ᱠᱟᱹᱢᱤ ᱫᱤᱱ ᱵᱚᱱ ᱢᱮᱛᱟᱜ ᱠᱟᱱ ᱫᱟᱜ ᱫᱤᱱ ᱫᱚ ᱟᱹᱰᱤᱜᱟᱱ ᱞᱚᱥᱚᱫᱚᱜᱼᱟ᱾ ᱟᱨ ᱱᱚᱰᱮᱱ ᱠᱚ ᱦᱚᱲᱤᱧ ᱧᱮᱞ ᱠᱮᱫ ᱠᱚᱣᱟ, ᱟᱠᱚ ᱛᱮᱫ ᱛᱮ ᱠᱩᱨᱩᱢᱩᱴᱩ ᱠᱟᱛᱮ ᱠᱷᱮᱛ ᱠᱷᱚᱡ ᱠᱚ ᱞᱟ ᱟᱹᱜᱩᱭᱮᱫᱟ ᱦᱟᱥᱟ ᱟᱨ ᱱᱚᱰᱮ ᱠᱚ ᱜᱤᱰᱤᱭᱮᱫᱟ, ᱡᱮᱢᱚᱱ ᱱᱚᱰᱮ ᱫᱚ ᱛᱷᱚᱲᱟ ᱰᱷᱩᱯᱠᱟᱹ ᱧᱚᱜᱚᱜ ᱟᱨ ᱱᱚᱰᱮ ᱫᱚ ᱦᱤᱡᱩᱜ ᱪᱟᱞᱟᱜ ᱞᱮᱠ ᱢᱤᱫᱴᱟᱝ ᱰᱟᱦᱟᱨ ᱵᱮᱱᱟᱜ, ᱡᱮᱢᱚᱱ ᱫᱟᱜ ᱫᱤᱱ ᱵᱟᱠᱚ ᱦᱟᱨᱚᱱᱚᱜ᱾ ᱠᱟᱛᱷᱟ ᱫᱚ ᱠᱟᱱᱟ, ᱟᱵᱚᱣᱟᱜ ᱥᱤᱥᱴᱮᱢ ᱩᱱᱟᱹᱜ ᱜᱟᱱ ᱱᱮᱛᱟ ᱠᱚ ᱢᱮᱱᱟᱜ ᱠᱚᱣᱟ, ᱠᱟᱹᱴᱤᱡ ᱠᱷᱚᱡ ᱞᱟᱹᱴᱩ ᱦᱟᱹᱵᱤᱡ, ᱟᱛᱳ ᱠᱷᱚᱡ ᱢᱤᱫᱴᱮᱡ ᱵᱚᱱ ᱦᱤᱥᱟᱹᱵ ᱞᱮᱠᱷᱟᱡ ᱣᱟᱨᱰ ᱠᱷᱚᱱ ᱟᱵᱚᱨᱮᱱ MLA, MP ᱦᱟᱹᱵᱤᱡ, ᱟᱵᱚᱨᱮᱱ ᱢᱩᱠᱷᱭᱚᱢᱚᱱᱛᱨᱤ ᱦᱟᱹᱵᱤᱡ ᱢᱮᱱᱟᱜ ᱠᱚᱣᱟ᱾ ᱟᱨ ᱱᱤᱱᱟᱹᱜ ᱟᱸᱥ ᱠᱟᱛᱮ ᱵᱚᱱ ᱵᱷᱳᱴ ᱟᱠᱚ ᱠᱟᱱᱟ ᱡᱮ ᱡᱮᱢᱚᱱ ᱱᱩᱠᱩ ᱫᱚ ᱟᱵᱚᱣᱟᱜ ᱞᱟᱹᱴᱩ ᱞᱟᱹᱴᱩ ᱠᱟᱹᱢᱤ, ᱚᱠᱟ ᱫᱚ ᱟᱵᱚᱣᱟᱜ ᱚᱲᱟᱜ ᱛᱮ ᱵᱟᱵᱚᱱ ᱠᱟᱹᱢᱤ ᱫᱟᱲᱮᱭᱟᱜ ᱠᱟᱱᱟ ᱚᱲᱟᱜ ᱠᱷᱚᱱ, ᱚᱱᱟ ᱠᱟᱹᱢᱤ ᱠᱚᱢ ᱥᱮ ᱠᱚᱢ ᱠᱚ ᱯᱩᱨᱟᱹᱣ ᱵᱚᱱᱟ ᱟᱨ ᱟᱵᱚ ᱥᱩᱠ ᱥᱟᱱᱛᱤ ᱠᱚ ᱫᱚᱦᱚ ᱵᱚᱱᱟ, ᱡᱮᱢᱚᱱ ᱥᱟᱱᱟᱢᱟᱜ ᱢᱩᱥᱠᱤᱞᱟᱜ ᱠᱷᱚᱱ ᱵᱟᱧᱪᱟᱣ ᱠᱚ ᱫᱚᱦᱚ ᱵᱚᱱ᱾ ᱟᱨ ᱩᱱᱠᱩ ᱱᱮᱛᱟ ᱠᱚ ᱥᱮ ᱯᱨᱚᱥᱟᱥᱚᱱ ᱠᱚ ᱦᱚᱛᱮ ᱛᱮ ᱱᱚᱰᱮᱱᱟᱜ ᱠᱟᱹᱢᱤ ᱫᱚ ᱟᱫᱷᱟ ᱟᱫᱷᱩᱨᱟ ᱛᱟᱦᱮᱸᱭᱮᱱ ᱛᱮ ᱱᱚᱰᱮᱱ ᱠᱚ ᱦᱚᱲ ᱟᱠᱚ ᱛᱮ ᱠᱩᱨᱩᱢᱩᱴᱩ ᱠᱟᱛᱮ ᱛᱤᱱᱟᱹᱜ ᱦᱩᱭ ᱫᱟᱲᱮᱭᱟᱜᱼᱟ ᱤᱱᱟᱹᱜ ᱢᱤᱫᱴᱟᱝ ᱥᱚᱲᱚᱠ ᱵᱮᱱᱟᱣ ᱨᱮᱭᱟᱜ ᱠᱚ ᱠᱩᱨᱩᱢᱩᱴᱩᱭᱮᱫᱟ᱾ ᱫᱮᱞᱟ ᱞᱟᱦᱟ ᱥᱮᱫ ᱵᱚᱱ ᱜᱟᱞᱢᱟᱨᱟᱣᱟ, ᱱᱚᱰᱮᱱ ᱠᱚ ᱚᱠᱚᱭ ᱠᱚ ᱠᱟᱹᱢᱤ ᱠᱟᱱ, ᱱᱚᱣᱟ ᱟᱛᱳ ᱨᱮᱱ ᱠᱟᱱ ᱠᱚ, ᱩᱱᱠᱩ ᱛᱩᱞᱩᱡ ᱜᱮ᱾ ᱟᱨ ᱱᱚᱣᱟ ᱟᱛᱳ ᱨᱮᱱ ᱜᱮ ᱱᱚᱰᱮ ᱢᱤᱫ ᱦᱚᱲ ᱢᱮᱱᱟᱭᱟ ᱜᱟᱞᱢᱟᱨᱟᱣ ᱞᱟᱹᱜᱤᱫ᱾ ᱟᱫᱚᱧ ᱠᱩᱞᱤᱭᱮᱭᱟ, ᱢᱟᱲᱟᱝ ᱨᱮ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱠᱟᱱᱟ ᱢᱩᱱᱥᱤ ᱢᱩᱨᱢᱩ, ᱯᱳᱣᱟᱞ ᱞᱟᱛᱟᱨ ᱴᱚᱞᱟ᱾ ᱟᱫᱚ ᱱᱚᱰᱮᱱᱟᱜ ᱵᱤᱥᱮᱥ ᱠᱟᱛᱷᱟ ᱫᱚ ᱱᱚᱝᱠᱟ ᱞᱮᱠᱟ ᱠᱟᱱᱟ, ᱵᱚᱞᱮ ᱯᱳᱣᱟᱞ ᱞᱟᱛᱟᱨ ᱴᱚᱞᱟ ᱨᱮᱱ ᱡᱚᱛᱚ ᱦᱚᱲ ᱮᱠᱡᱩᱴ ᱱᱟᱞᱮ ᱱᱚᱰᱮ, ᱵᱚᱞᱮ ᱟᱭᱢᱟ ᱥᱟᱞ ᱵᱤᱛᱟᱹᱣ ᱱᱟ ᱟᱨ ᱟᱭᱢᱟ ᱟᱞᱮ ᱨᱮᱱ ᱵᱤᱫᱷᱟᱭᱚᱠ ᱥᱟᱝᱥᱚᱫ ᱠᱚᱞᱮ ᱡᱤᱛᱟᱹᱣ ᱠᱮᱫ ᱠᱚᱣᱟ᱾ ᱟᱨ ᱮᱱ ᱨᱮᱦᱚᱸ ᱩᱱᱟᱹᱜ ᱥᱟᱞ ᱵᱤᱛᱟᱹᱣ ᱠᱟᱛᱮ ᱱᱚᱰᱮ ᱟᱞᱮ ᱵᱟᱠᱚ ᱧᱮᱞᱮᱫ ᱛᱟᱞᱮᱭᱟ ᱟᱨ ᱵᱟᱠᱚ ᱫᱮᱠ ᱨᱮᱠᱮᱫ ᱞᱮᱭᱟ᱾ ᱟᱫᱚ ᱚᱱᱟ ᱤᱭᱟᱹᱛᱮ ᱟᱭᱢᱟ ᱥᱟᱞ ᱞᱮ ᱛᱟᱦᱮᱸᱭᱮᱱᱟ ᱚᱱᱠᱟ ᱛᱟᱠᱞᱤᱯ, ᱟᱨ ᱱᱤᱛ ᱦᱟᱹᱵᱤᱡ ᱛᱟᱠᱞᱤᱯ ᱨᱮᱜᱮ ᱞᱮ ᱛᱟᱦᱮᱸ ᱤᱫᱤᱜ ᱠᱟᱱᱟ᱾ ᱟᱭᱢᱟ ᱠᱚ ᱪᱩᱱᱟᱹᱣ ᱤᱫᱤᱭᱮᱱᱟ, ᱟᱭᱢᱟ ᱥᱟᱝᱥᱚᱫ, ᱩᱱᱠᱩ ᱡᱤᱛᱟᱹᱣ ᱠᱟᱛᱮ ᱦᱚᱸ ᱚᱠᱚᱭᱴᱟᱜ ᱦᱚᱸ ᱵᱟᱠᱚ ᱜᱚᱲᱚᱣᱟᱫ ᱞᱮᱭᱟ ᱟᱨ ᱵᱟᱠᱚ ᱧᱮᱞ ᱞᱮᱫ ᱞᱮᱭᱟ᱾ ᱟᱫᱚ ᱚᱱᱟ ᱤᱭᱟᱹᱛᱮ ᱱᱚᱰᱮᱱ ᱠᱚ ᱦᱚᱲ ᱞᱮ ᱦᱩᱫᱤᱥ ᱛᱟᱞᱟᱭᱮᱫᱟ ᱵᱚᱞᱮ ᱪᱮᱫ ᱞᱮᱠᱟ ᱛᱮᱵᱚᱱ ᱡᱤᱣᱮᱫᱚᱜᱼᱟ ᱟᱨ ᱥᱚᱢᱟᱡᱽ ᱨᱮ ᱪᱮᱫ ᱞᱮᱠᱟᱛᱮ ᱢᱚᱡᱽ ᱛᱮ ᱛᱷᱚᱲᱟ ᱵᱚᱱ ᱛᱟᱦᱮᱱ ᱞᱟᱹᱜᱤᱫ᱾ ᱠᱚᱥᱴᱚ ᱞᱮ ᱧᱮᱞᱮᱫ ᱛᱮ ᱟᱞᱮ ᱥᱮᱫ ᱠᱷᱚᱱ ᱥᱩᱵᱤᱫᱷᱟ ᱞᱟᱹᱜᱤᱫ ᱞᱮ ᱦᱩᱫᱤᱥ ᱛᱟᱞᱟ ᱠᱮᱫᱟ᱾ ᱟᱪᱪᱷᱟ, ᱱᱚᱰᱮ ᱯᱮ ᱯᱮᱨᱮᱡ ᱮᱫᱟ, ᱱᱚᱰᱮ ᱫᱚ ᱮᱭᱥᱮ ᱞᱚᱥᱚᱫᱚᱜ ᱠᱟᱱ ᱛᱟᱦᱮᱱᱟ ᱥᱮ ᱪᱮᱫ ᱞᱮᱠᱟ? ᱱᱚᱰᱮ ᱫᱚ ᱟᱹᱰᱤ ᱞᱚᱥᱚᱫ ᱦᱩᱭᱩᱜ ᱠᱟᱱ ᱛᱟᱦᱮᱸᱫ ᱫᱟᱜ ᱫᱤᱱ ᱫᱚ᱾ ᱢᱟᱞ ᱡᱟᱞ ᱠᱚ ᱱᱚᱰᱮ ᱵᱟᱠᱚ ᱯᱟᱨᱚᱢ ᱫᱟᱲᱮᱭᱟᱜ ᱠᱟᱱ ᱛᱟᱦᱮᱸᱫᱼᱟ᱾ ᱚᱱᱟ ᱥᱟᱶ ᱥᱟᱶᱛᱮ ᱦᱟᱱᱛᱮ ᱪᱟᱥᱵᱟᱥ ᱠᱚ ᱵᱟᱹᱲᱤᱡ ᱮᱫ ᱠᱟᱱ ᱛᱟᱦᱮᱸᱫᱼᱟ᱾ ᱱᱚᱰᱮᱱᱟᱜ ᱪᱟᱥᱟᱵᱟᱥᱟ ᱫᱚ ᱱᱤᱭᱟᱹ ᱟᱜᱟᱞ ᱵᱟᱜᱟᱞ ᱨᱮᱱ ᱦᱚᱲ ᱫᱚ ᱵᱟᱠᱚ ᱥᱟᱢᱴᱷᱟᱣ ᱧᱟᱢ ᱫᱟᱲᱮᱭᱟᱜ ᱠᱟᱱ ᱛᱟᱦᱮᱸᱫᱼᱟ᱾ ᱵᱚᱞᱮ ᱱᱚᱣᱟ ᱠᱩᱞᱦᱤ ᱨᱮ ᱪᱟᱞᱟᱜ ᱞᱮᱠ ᱵᱟᱝ ᱛᱟᱦᱮᱱ ᱠᱟᱱ ᱛᱟᱦᱮᱱᱟ, ᱞᱚᱥᱚᱫ ᱛᱟᱦᱮᱱ ᱠᱟᱱ ᱛᱟᱦᱮᱸᱫ ᱛᱮ ᱜᱟᱹᱭ ᱠᱟᱰᱟ ᱫᱚ ᱠᱷᱮᱛ ᱛᱮᱠᱚ ᱪᱟᱞᱟᱜ ᱠᱟᱱ ᱛᱟᱦᱮᱸᱫ᱾ ᱠᱷᱮᱛ ᱛᱮᱠᱚ ᱪᱟᱞᱟᱜ ᱠᱟᱱ ᱛᱟᱦᱮᱸᱫ᱾ ᱟᱪᱪᱷᱟ, ᱟᱯᱮ ᱱᱚᱣᱟ ᱢᱩᱥᱠᱤᱞᱟᱜ ᱵᱟᱵᱚᱛ ᱨᱮ ᱡᱟᱦᱟᱸᱭ ᱞᱳᱠᱟᱞ ᱨᱮᱱ ᱱᱮᱛᱟ ᱠᱚᱯᱮ ᱞᱟᱹᱭᱟᱫ ᱠᱚ ᱛᱟᱦᱮᱱᱟ ᱥᱮ ᱵᱟᱝ? ᱜᱚᱲᱚ ᱯᱮ ᱠᱷᱚᱡᱽ ᱞᱮᱱᱟ ᱥᱮ ᱵᱟᱝ? ᱜᱚᱲᱚ ᱫᱚᱞᱮ ᱨᱚᱲ ᱤᱫᱤ ᱟᱠᱟᱫ ᱜᱮᱭᱟ, ᱟᱭᱢᱟ ᱥᱟᱝᱥᱚᱫ ᱴᱷᱮᱱ ᱞᱮ ᱨᱚᱲ ᱞᱮᱫᱟ ᱪᱩᱱᱟᱣ ᱠᱮ ᱵᱟᱫ᱾ ᱟᱫᱚ ᱠᱚ ᱢᱮᱱᱟ, "ᱦᱮᱸ ᱢᱟ, ᱪᱩᱱᱟᱣ ᱦᱩᱭ ᱞᱮᱱ ᱜᱮ, ᱡᱤᱛᱟᱹᱣ ᱞᱮᱱ ᱜᱮᱞᱮ, ᱟᱫᱚ ᱱᱟᱦᱟᱜ ᱞᱮ ᱵᱤᱠᱟᱥ ᱟᱯᱮᱭᱟ᱾" ᱟᱫᱚ ᱡᱤᱛᱟᱹᱣ ᱦᱩᱭ ᱠᱟᱛᱮ ᱱᱤᱛ ᱦᱟᱹᱵᱤᱡ ᱢᱟ ᱠᱚᱭ ᱵᱤᱠᱟᱥ ᱜᱮ ᱵᱟᱝ ᱦᱩᱭᱩᱜ ᱠᱟᱱ᱾ ᱟᱨ ᱱᱤᱱᱟᱹᱜ ᱦᱚᱲ ᱱᱚᱰᱮ ᱠᱚ ᱠᱟᱹᱢᱤ ᱠᱟᱱᱟ, ᱱᱩᱠᱩ ᱫᱚ ᱡᱟᱦᱟᱸᱭ ᱴᱟᱠᱟᱭ ᱮᱢᱟ ᱠᱚᱣᱟ ᱥᱮ ᱟᱠᱚᱣᱟᱜ ᱡᱚᱢ ᱛᱮᱠᱚ ᱠᱟᱹᱢᱤᱭᱟ? ᱱᱚᱣᱟ ᱫᱚ ᱮᱱᱛᱮ ᱚᱠᱚᱭ ᱮᱢᱟᱣᱟᱞᱮᱭᱟ? ᱟᱞᱮ ᱫᱚ ᱛᱤᱦᱤᱧ ᱱᱚᱜᱼᱚᱭ ᱜᱟᱞᱢᱟᱨᱟᱣ ᱠᱮᱫᱟᱞᱮ ᱵᱚᱞᱮ ᱱᱚᱰᱮ ᱱᱚᱣᱟ ᱛᱟᱠᱞᱤᱯ ᱡᱩᱴᱟᱹᱣ ᱱᱟᱞᱮ ᱟᱨ ᱵᱚᱞᱮ ᱦᱟᱥᱟ ᱯᱮᱨᱮᱡ ᱞᱟᱹᱜᱤᱫ᱾ ᱡᱩᱛ ᱵᱟᱫ ᱤᱧᱟᱹᱜ ᱧᱮᱞ ᱨᱮ ᱱᱚᱣᱟ ᱫᱚ ᱡᱟᱫᱟ ᱫᱤᱱ ᱫᱚ ᱵᱟᱝ ᱛᱟᱦᱮᱱᱟ, ᱡᱟᱜᱮ ᱢᱤᱫ ᱥᱮᱨᱢᱟ ᱜᱟᱱ ᱯᱮ ᱦᱤᱡᱩᱜ ᱪᱟᱞᱟᱜᱼᱟ, ᱥᱮ ᱩᱱᱟᱹᱜ ᱦᱚᱸ ᱵᱟᱝ ᱦᱩᱭᱩᱜᱼᱟ᱾ ᱛᱚ ᱛᱟᱭᱱᱚᱢ ᱫᱟᱨᱟᱢ ᱞᱟᱹᱜᱤᱫ ᱪᱮᱫ ᱯᱮ ᱦᱩᱫᱤᱥ ᱠᱟᱜᱼᱟ? ᱟᱞᱮᱭᱟᱜ ᱱᱚᱰᱮ ᱯᱨᱚᱛᱷᱚᱢ ᱱᱚᱢᱵᱚᱨ ᱦᱩᱫᱤᱥ ᱫᱚ ᱠᱟᱱᱟ ᱱᱤᱭᱟᱹ ᱵᱚᱞᱮ, ᱚᱠᱟᱴᱟᱜ ᱛᱮ ᱥᱩᱵᱤᱫᱷᱟ ᱦᱩᱭᱩᱜᱼᱟ, ᱭᱟ ᱛᱚ ᱯᱩᱞ ᱭᱟ ᱛᱚ ᱪᱷᱤᱞᱠᱟ ᱵᱚᱞᱮ, ᱚᱠᱟ ᱞᱮᱠᱟᱛᱮ ᱱᱚᱰᱮ ᱥᱩᱵᱤᱫᱷᱟ ᱧᱟᱢᱚᱜᱼᱟ, ᱚᱱᱟ ᱨᱮᱱᱟᱜ ᱵᱚᱞᱮ ᱢᱤᱫᱴᱮᱡ ᱵᱤᱠᱟᱥ ᱫᱚ ᱦᱩᱭᱩᱜ ᱡᱟᱹᱨᱩᱲ ᱜᱮᱭᱟ ᱱᱚᱰᱮ ᱫᱚ᱾ ᱟᱨ ᱠᱚᱭ ᱠᱚᱣᱟ ᱯᱮ ᱚᱠᱚᱭ? ᱠᱚᱭ ᱫᱚ ᱮᱱᱛᱮ ᱚᱠᱚᱭ ᱞᱮ, ᱟᱵᱚᱨᱮᱱ ᱧᱮᱞ ᱪᱩᱱᱟᱣ ᱠᱚ ᱢᱮᱱᱟᱜ ᱠᱚᱣᱟ, ᱡᱮᱭᱥᱮ ᱢᱩᱠᱷᱤᱭᱟᱭ ᱦᱩᱭᱱᱟ, ᱥᱟᱝᱥᱚᱫ ᱮ ᱦᱩᱭᱱᱟ, ᱟᱵᱚᱨᱮᱱ ᱯᱨᱚᱫᱷᱟᱱ ᱢᱚᱱᱛᱨᱤ ᱠᱚ ᱦᱩᱭᱱᱟ, ᱟᱫᱚ ᱚᱠᱚᱭ ᱫᱩᱣᱟᱨᱟ ᱵᱚᱞᱮ ᱵᱤᱠᱟᱥ ᱞᱮ ᱧᱟᱢᱟ, ᱟᱞᱮ ᱫᱚ ᱪᱤᱠᱟᱛᱮ ᱱᱚᱰᱮ ᱠᱟᱹᱢᱤ ᱞᱮᱱ ᱠᱷᱟᱡ, ᱚᱱᱟ ᱞᱟᱹᱜᱤᱫ ᱟᱞᱮ ᱫᱚᱞᱮ ᱠᱷᱚᱡᱚᱜ ᱠᱟᱱᱟ, ᱡᱟᱦᱟᱸᱭ ᱦᱚᱛᱮ ᱛᱮᱜᱮ᱾ ᱟᱪᱪᱷᱟ, ᱛᱮᱦᱮᱧ ᱛᱤᱱᱟᱹᱜ ᱜᱟᱱ ᱵᱮᱞᱟ ᱠᱷᱚᱱ ᱱᱚᱰᱮ ᱠᱟᱹᱢᱤ ᱯᱮ ᱞᱟᱜᱟᱣ ᱠᱟᱱᱟ? ᱠᱟᱹᱢᱤ ᱠᱟᱱᱟᱞᱮ ᱥᱮᱛᱟᱜ, ᱵᱩᱡᱷᱟᱹᱣ ᱢᱮ ᱟᱢ ᱫᱚ 5 ᱵᱟᱡᱮ ᱜᱟᱱ ᱠᱷᱚᱱ ᱵᱷᱳᱨᱮ᱾ ᱨᱮᱸᱜᱮᱡ ᱛᱮ ᱢᱮᱱᱟᱜ ᱠᱚᱣᱟ, ᱟᱫᱚᱢ ᱦᱚᱲ ᱵᱟᱠᱚ ᱡᱚᱢ ᱠᱟᱫᱟ᱾ ᱟᱨ ᱠᱟᱹᱢᱤ ᱠᱚ ᱵᱷᱤᱲᱟᱹᱣ ᱮᱱ ᱠᱷᱟᱡ ᱢᱟ ᱱᱤᱛᱚᱜ ᱫᱟᱠᱟ ᱡᱚᱢ ᱵᱟᱠᱚ ᱫᱟᱲᱮᱭᱟᱜ ᱠᱟᱱ᱾ ᱵᱚᱞᱮ ᱠᱟᱹᱢᱤ ᱯᱩᱨᱟᱹ ᱜᱚᱴᱟ ᱴᱷᱤᱠ ᱠᱟᱜ ᱯᱮ, ᱠᱟᱹᱢᱤ ᱯᱩᱨᱟᱹᱣ ᱜᱮᱭᱟ ᱯᱮ? ᱦᱮᱸ, ᱵᱚᱞᱮ ᱛᱮᱦᱮᱧ ᱫᱚ ᱱᱚᱰᱮ ᱫᱚᱞᱮ ᱢᱮᱱᱫᱟ ᱵᱟᱨ ᱵᱟᱨ ᱫᱚ ᱵᱟᱵᱚᱱ ᱚᱯᱥᱚᱨᱟ, ᱨᱮᱸᱜᱮᱡ ᱦᱚᱲ, ᱚᱠᱚᱭ ᱢᱟ ᱱᱟᱛᱮ ᱚᱠᱚᱭ ᱦᱟᱱᱛᱮ, ᱟᱭᱢᱟ ᱠᱟᱹᱢᱤ᱾ ᱟᱫᱚ ᱛᱮᱦᱮᱧ ᱫᱚ ᱵᱷᱟᱹᱜᱤ ᱵᱚᱞᱮ ᱮᱠᱡᱩᱴ ᱦᱩᱭ ᱠᱟᱱᱟ, ᱡᱟᱦᱟᱸ ᱞᱮᱠᱟᱛᱮ ᱞᱮᱴ ᱥᱮᱴ ᱫᱚ ᱱᱚᱣᱟ ᱫᱚᱞᱮ ᱯᱷᱟᱭᱱᱮᱞ ᱠᱟᱜ ᱠᱟᱱᱟ ᱵᱚᱞᱮ᱾ ᱪᱚᱞᱚ, ᱱᱤᱱᱟᱹᱜ ᱜᱟᱱ ᱠᱟᱛᱷᱟ ᱵᱚᱱ ᱟᱸᱡᱚᱢ ᱠᱮᱫᱟ, ᱟᱨ ᱱᱚᱛᱮ ᱜᱚᱜᱚ ᱛᱟᱠᱚ ᱢᱮᱱᱟᱜ ᱠᱚᱣᱟ, ᱩᱱᱠᱩ ᱥᱮᱫ ᱠᱷᱚᱱ ᱦᱚᱸ ᱢᱤᱫ ᱵᱟᱨ ᱠᱟᱛᱷᱟ ᱠᱚ ᱫᱚᱦᱚᱭ ᱠᱷᱟᱱ ᱱᱩᱠᱩ ᱥᱮᱫ ᱠᱷᱚᱱ ᱦᱚᱸᱵᱚᱱ ᱟᱸᱡᱚᱢᱟ᱾ ᱟᱯᱮᱭᱟᱜ ᱪᱮᱫ ᱢᱮᱱ ᱡᱚᱝᱟᱜ ᱠᱟᱱᱟ? ᱟᱯᱮ ᱫᱚ ᱱᱚᱰᱮᱱ ᱠᱚᱫᱚ ᱯᱮ ᱵᱟᱝ ᱠᱟᱱᱟ? ᱱᱚᱰᱮᱱ ᱠᱚ ᱠᱟᱱ ᱜᱮᱭᱟᱞᱮ ᱮᱱᱛᱮᱫ, ᱱᱚᱰᱮᱱ ᱠᱚ ᱦᱚᱲ ᱠᱟᱱ ᱜᱮᱭᱟᱞᱮ᱾ ᱚᱱᱟ ᱦᱟᱨᱚᱱ ᱠᱟᱠᱷᱟᱱ ᱛᱮ ᱱᱚᱣᱟ ᱱᱚᱜᱼᱚᱭ ᱨᱮᱸᱜᱮᱡ ᱛᱮᱛᱟᱝ ᱛᱮᱞᱮ ᱤᱭᱟᱹᱭᱮᱫᱟ᱾ ᱟᱸᱴ ᱧᱚᱜ ᱨᱚᱲ ᱦᱩᱭᱩᱜᱼᱟ᱾ ᱦᱮᱸ, ᱵᱚᱞᱮ ᱪᱮᱫᱟᱜ ᱯᱮ ᱯᱮᱨᱮᱡ ᱮᱫᱟ ᱱᱚᱰᱮ? ᱟᱹᱰᱤ ᱟᱸᱴ ᱠᱚ ᱦᱟᱨᱚᱱ ᱠᱚᱥᱴᱚᱜ ᱠᱟᱱᱟᱞᱮ, ᱦᱚᱲ ᱦᱚᱸ ᱟᱨ ᱢᱮᱨᱚᱢ ᱠᱚ, ᱜᱟᱹᱭ ᱠᱚ, ᱢᱟᱞ ᱡᱟᱞ ᱪᱤᱡᱽ ᱢᱟᱞ ᱡᱚᱛᱚ᱾ ᱟᱨ ᱱᱚᱜᱼᱚᱭ ᱪᱟᱥ ᱦᱚᱸ ᱚᱱᱛᱮ ᱠᱚ ᱪᱟᱞᱟᱜ ᱠᱷᱟᱡ ᱠᱷᱟᱹᱲ ᱠᱚ ᱮᱜᱮᱨ ᱞᱮᱭᱟ᱾ ᱟᱨ ᱱᱚᱣᱟ ᱪᱮᱫ ᱠᱚ ᱢᱮᱱᱟ, ᱵᱚᱞᱮ ᱱᱚᱛᱮ ᱢᱟᱠᱚ ᱞᱚᱥᱚᱫ ᱥᱮᱫ ᱠᱚ ᱵᱚᱞᱚᱜ ᱠᱷᱟᱡ ᱢᱟ ᱠᱚ ᱛᱷᱟᱹᱞᱤ ᱴᱟᱨᱦᱟᱜ ᱠᱟᱱ, ᱟᱨ ᱠᱟᱹᱴᱤᱡ ᱠᱟᱹᱴᱤᱡ ᱢᱤᱦᱩ ᱠᱚ ᱠᱚ ᱧᱤᱨ ᱠᱷᱟᱫᱽᱞᱮᱜᱼᱟ, ᱞᱮᱵᱮᱫ ᱠᱚᱣᱟ ᱠᱚ, ᱞᱟᱹᱲᱦᱟᱹᱭᱟᱠᱚ, ᱦᱟᱱᱮ ᱦᱩᱲᱩ ᱥᱮᱫ ᱠᱚ ᱧᱤᱨ ᱵᱚᱞᱚᱜᱼᱟ᱾ ᱢᱟᱱᱮ ᱪᱤᱡᱽ ᱢᱟᱞ ᱟᱹᱰᱤ ᱦᱟᱨᱚᱱ᱾ ᱟᱨ ᱦᱚᱲ ᱫᱚ ᱛᱚᱵᱮ ᱚᱠᱟ ᱚᱠᱟ ᱛᱮᱯᱮ ᱦᱤᱡᱩᱜ ᱪᱟᱞᱟᱜ ᱠᱟᱱᱟ? ᱦᱚᱲ ᱦᱚᱸ ᱮᱱᱛᱮᱫ ᱦᱟᱱᱠᱟ ᱛᱮᱞᱮ ᱪᱟᱞᱟᱜ ᱠᱷᱟᱡ ᱢᱟᱠᱚ, ᱦᱮᱸ, ᱚᱸᱰᱮ ᱦᱚᱸᱠᱚ ᱮᱥᱮᱫ ᱨᱟᱢᱯᱷᱟᱭ ᱠᱚ, ᱚᱱᱠᱟᱭᱟᱠᱚ, ᱱᱚᱝᱠᱟ ᱛᱮᱯᱮ ᱞᱟᱜᱟᱭᱮᱫ ᱠᱚᱣᱟ, ᱟᱨ ᱦᱚᱲ ᱯᱮ ᱦᱤᱡᱩᱜ ᱥᱮᱱᱚᱜᱚᱜ ᱠᱟᱱᱟ, ᱚᱱᱟ ᱦᱚᱸᱠᱚ ᱨᱚᱲᱟ᱾ ᱪᱮᱫ ᱞᱮ ᱩᱯᱟᱹᱭᱟ? ᱚᱱᱟᱛᱮ ᱱᱚᱜᱼᱚᱭ ᱮᱱᱛᱮᱫ ᱛᱤᱦᱤᱧ ᱫᱚ ᱱᱚᱜᱼᱚᱭ ᱞᱮ ᱡᱳᱨ ᱞᱮ ᱞᱟᱜᱟᱣ ᱠᱟᱜᱼᱟ ᱵᱚᱞᱮ, ᱯᱮᱨᱮᱡ ᱞᱟᱹᱜᱤᱫ ᱵᱚᱞᱮ᱾ ᱴᱷᱤᱠ ᱜᱮᱭᱟ, ᱱᱤᱱᱟᱹᱜ ᱜᱟᱱ ᱵᱚᱱ ᱟᱸᱡᱚᱢ ᱠᱮᱫᱟ᱾ ᱢᱮᱱᱠᱷᱟᱱ ᱦᱩᱫᱤᱥ ᱨᱮᱭᱟᱜ ᱠᱟᱛᱷᱟ ᱫᱚ ᱱᱚᱣᱟ ᱠᱟᱱᱟ, ᱩᱱᱟᱹᱜ ᱜᱟᱱ ᱤᱧᱟᱹᱜ ᱧᱮᱞ ᱞᱮᱠᱟᱨᱮ ᱡᱟᱦᱟᱸᱴᱟᱜ ᱵᱩᱛᱷ ᱨᱮᱜᱮ ᱵᱷᱳᱴ ᱚᱠᱛᱮᱢ ᱦᱤᱡᱩᱜ, ᱪᱟᱦᱮ ᱢᱩᱠᱷᱤᱭᱟᱹ ᱨᱮᱭᱟᱜ ᱤᱞᱮᱠᱥᱚᱱ ᱦᱩᱭᱩᱜ, ᱪᱟᱦᱮ MLA, MP ᱟᱜ ᱤᱞᱮᱠᱥᱚᱱ ᱦᱩᱭᱩᱜ, ᱱᱚᱰᱮ ᱪᱮᱫ ᱞᱮᱠᱟ ᱦᱚᱲ ᱨᱮᱸᱜᱮᱡ ᱛᱮᱠᱚ ᱪᱷᱩᱴᱟᱹᱣ ᱠᱟᱱᱟ, ᱚᱱᱠᱟ ᱜᱮ ᱥᱮᱛᱟᱜ ᱨᱮ ᱥᱮᱱ ᱠᱟᱛᱮ ᱵᱩᱛᱷ ᱨᱮᱦᱚᱸ ᱠᱚ ᱞᱟᱭᱤᱱ ᱠᱚᱜᱼᱟ ᱨᱮᱸᱜᱮᱡ ᱛᱮ᱾ ᱵᱷᱳᱴ ᱟᱠᱚ ᱱᱚᱣᱟ ᱟᱸᱥ ᱠᱟᱛᱮ ᱡᱮ ᱟᱞᱮᱭᱟᱜ ᱵᱤᱠᱟᱥ ᱡᱮᱢᱚᱱ ᱦᱩᱭᱩᱜ, ᱱᱚᱰᱮᱱᱟᱜ ᱚᱠᱟ ᱵᱤᱠᱟᱥ ᱨᱮᱭᱟᱜ ᱠᱟᱹᱢᱤ ᱠᱟᱱᱟ, ᱞᱟᱦᱟᱱᱛᱤ ᱨᱮᱭᱟᱜ ᱠᱟᱹᱢᱤ ᱦᱚᱨᱟ ᱡᱮᱢᱚᱱ ᱴᱷᱤᱠ ᱴᱷᱟᱠ ᱪᱟᱞᱟᱜ, ᱚᱱᱠᱟ ᱵᱟᱝ ᱦᱩᱭᱩᱜ ᱠᱟᱱᱟ ᱵᱷᱳᱴ ᱛᱟᱭᱱᱚᱢ ᱨᱮ᱾ ᱪᱮᱫ ᱞᱮᱠᱟ ᱱᱚᱰᱮ ᱢᱮᱫ ᱛᱮᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱩᱥᱠᱤᱞ ᱛᱮ ᱟᱠᱚᱣᱟᱜ ᱡᱚᱢ ᱛᱮ ᱱᱚᱰᱮ ᱠᱚ ᱠᱟᱹᱢᱤ ᱠᱟᱱᱟ, ᱟᱠᱚᱛᱮ ᱟᱠᱚᱣᱟᱜ ᱥᱚᱲᱚᱠ ᱠᱚ ᱵᱮᱱᱟᱣ ᱡᱚᱝ ᱠᱟᱱᱟ᱾ ᱢᱤᱫᱴᱟᱝ ᱞᱟᱡᱟᱯᱟᱲᱟ ᱨᱮᱭᱟᱜ ᱠᱟᱛᱷᱟ ᱠᱟᱱᱟ, ᱯᱨᱚᱛᱤᱱᱤᱫᱷᱤ ᱠᱚ ᱞᱟᱹᱜᱤᱫ ᱥᱮ ᱡᱟᱦᱟᱸᱭ ᱪᱩᱱᱟᱹᱣ ᱦᱚᱪᱚ ᱟᱠᱟᱱ, ᱵᱟᱪᱷᱟᱣ ᱦᱚᱪᱚ ᱟᱠᱟᱱ ᱱᱮᱛᱟ ᱠᱚ ᱞᱟᱹᱜᱤᱫ ᱢᱤᱫᱴᱟᱝ ᱱᱚᱣᱟ ᱫᱚ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱫᱟᱨᱟᱭ ᱫᱷᱟᱣ ᱱᱚᱣᱟ ᱡᱟᱭᱜᱟ ᱨᱮ ᱵᱷᱳᱴ ᱠᱚᱠᱚᱭᱮᱢ ᱦᱤᱡᱩᱜᱼᱟ, ᱪᱮᱫ ᱢᱮᱱ ᱠᱟᱛᱮᱢ ᱦᱤᱡᱩᱜᱼᱟ, ᱪᱮᱫ ᱮᱢ ᱢᱮᱛᱟ ᱠᱚᱣᱟ? ᱟᱨ ᱩᱱᱟᱹᱜ ᱩᱱᱟᱹᱜ ᱥᱚᱢᱚᱥᱭᱟ ᱟᱨᱦᱚᱸ ᱢᱮᱱᱟᱜᱼᱟ᱾ ᱢᱤᱫ ᱵᱟᱨ ᱟᱹᱛᱩ ᱨᱮᱢᱟ ᱥᱠᱩᱞ ᱦᱚᱸ ᱴᱷᱤᱠ ᱛᱮ ᱵᱟᱝ ᱪᱟᱞᱟᱜ ᱠᱟᱱᱟ, ᱱᱚᱣᱟ ᱠᱚᱦᱚᱸ ᱥᱚᱢᱚᱥᱭᱟ ᱢᱮᱱᱟᱜᱼᱟ᱾ ᱛᱚ ᱫᱮᱞᱟ, ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫᱟ᱾ ᱟᱯᱮ ᱪᱮᱫ ᱞᱮᱠᱟ ᱯᱮ ᱟᱴᱠᱟᱨ ᱠᱮᱫᱟ ᱱᱚᱣᱟ ᱵᱷᱤᱰᱤᱭᱳ ᱧᱮᱞ ᱠᱟᱛᱮ, ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭ ᱛᱟᱵᱚᱱᱟ, ᱟᱨ ᱡᱟᱦᱟᱸᱭ ᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾